ᱛᱮᱦᱮᱧ ᱫᱚ ᱤᱧᱟᱹᱜ ᱥᱟᱛᱟᱢ ᱫᱚ ᱠᱟᱱᱟ ᱮᱞᱠᱷᱟ᱾ ᱟᱨ ᱮᱞᱠᱷᱟ ᱨᱮᱵᱚᱱ ᱯᱟᱲᱦᱟᱜ ᱛᱮᱦᱮᱧ ᱫᱚ ᱞᱮᱠᱷᱟ ᱛᱤ᱾ ᱡᱮ ᱛᱮᱦᱮᱧ ᱡᱮ ᱱᱚᱣᱟ ᱞᱮᱠᱷᱟ ᱵᱚᱱ ᱯᱟᱲᱦᱟᱜᱼᱟ, ᱚᱱᱟ ᱞᱮᱠᱷᱟ ᱫᱚ ᱚᱠᱟ ᱚᱠᱟ ᱠᱟᱱᱟ ᱟᱨ ᱞᱮᱠᱷᱟ ᱪᱮᱫ ᱪᱮᱫ ᱠᱟᱱᱟ ᱟᱨ ᱚᱱᱟ ᱨᱮᱱᱟᱜ ᱜᱟᱹᱦᱤᱨ ᱥᱟᱺᱦᱤᱡ ᱵᱚᱱ ᱧᱮᱞᱟ᱾ ᱧᱮᱞᱟ ᱛᱚᱵᱮ ᱥᱠᱨᱤᱱ ᱨᱮ᱾ ᱛᱚ ᱱᱚᱜᱼᱚᱭ ᱵᱚᱱ ᱧᱮᱞ ᱮᱫᱟ ᱥᱟᱛᱟᱢ ᱮᱞᱠᱷᱟ, ᱞᱮᱠᱷᱟ ᱠᱚ ᱪᱮᱫ ᱞᱮᱠᱟ ᱛᱟᱦᱮᱱᱟ? ᱞᱮᱠᱷᱟ ᱠᱚ ᱪᱮᱫ ᱞᱮᱠᱟ ᱵᱚᱱ ᱢᱮᱱᱟ? ᱟᱵᱚ ᱡᱮ ᱞᱮᱠᱷᱟ ᱵᱚᱱ ᱢᱮᱱᱟ, ᱞᱮᱠᱷᱟ ᱪᱮᱫ ᱞᱮᱠᱟ ᱵᱚᱱ ᱢᱮᱱᱟ? ᱢᱤᱫ, ᱵᱟᱨ, ᱯᱮ, ᱯᱩᱱ, ᱢᱚᱬᱮ, ᱛᱩᱨᱩᱭ, ᱚᱱᱠᱟ ᱵᱚᱱ ᱢᱮᱱᱟ ᱥᱮ? ᱛᱚ ᱞᱮᱠᱷᱟ ᱫᱚ ᱢᱤᱫ, ᱵᱟᱨ, ᱯᱮ, ᱯᱩᱱ, ᱢᱚᱬᱮ, ᱱᱚᱝᱠᱟ ᱵᱚᱱ ᱢᱮᱱᱟ ᱥᱮ? ᱞᱮᱠᱷᱟ ᱱᱚᱝᱠᱟ ᱵᱚᱱ ᱢᱮᱱᱟ ᱥᱮ? ᱴᱷᱤᱠ᱾ ᱛᱚ ᱚᱱᱟ ᱢᱚᱫᱽᱫᱷᱮ ᱨᱮ ᱯᱨᱚᱛᱷᱚᱢ ᱤᱧ ᱚᱞ ᱠᱟᱫᱟ ᱪᱮᱫ? ᱦᱮᱣᱟᱱ ᱞᱮᱠᱷᱟ᱾ ᱦᱮᱣᱟᱱ ᱞᱮᱠᱷᱟ ᱪᱮᱫ ᱵᱚᱱ ᱢᱮᱛᱟᱜᱼᱟ ᱟᱵᱚ? ᱯᱨᱟᱠᱨᱤᱛᱤᱠ ᱥᱚᱝᱠᱷᱟ, ᱡᱟᱦᱟᱸ ᱫᱚ ᱱᱮᱪᱟᱨᱟᱞ ᱱᱟᱢᱵᱟᱨ, ᱴᱷᱤᱠ? ᱛᱚ ᱚᱱᱟᱜᱮ ᱜᱟᱹᱦᱤᱨ ᱥᱟᱺᱦᱤᱡ ᱵᱚᱱ ᱧᱮᱞᱟ, ᱜᱟᱹᱦᱤᱨ ᱥᱟᱺᱦᱤᱡ ᱢᱟᱱᱮ ᱯᱚᱨᱤᱵᱷᱟᱥᱟ ᱵᱚᱱ ᱧᱮᱞᱟ᱾ ᱡᱮ ᱯᱨᱟᱠᱨᱤᱛᱤᱠ ᱥᱚᱝᱠᱷᱟ ᱫᱚ ᱚᱱᱟ ᱨᱮᱱᱟᱜ ᱯᱚᱨᱤᱵᱷᱟᱥᱟ ᱫᱚ ᱪᱮᱫ ᱠᱟᱱᱟ ᱥᱮ ᱜᱟᱹᱦᱤᱨ ᱥᱟᱺᱦᱤᱡ ᱫᱚ ᱪᱮᱫ ᱠᱟᱱᱟ, ᱴᱷᱤᱠ? ᱛᱚ ᱱᱚᱰᱮ ᱚᱞ ᱢᱮᱱᱟᱜᱼᱟ ᱡᱮ ᱞᱮᱠᱷᱟ ᱨᱮ ᱢᱤᱫ, ᱵᱟᱨ, ᱯᱮ ᱮᱢᱟᱱ ᱚᱞ ᱠᱚᱫᱚ ᱦᱮᱣᱟᱱ ᱞᱮᱠᱷᱟ ᱵᱚ ᱢᱮᱛᱟᱜ ᱠᱟᱱᱟ, ᱴᱷᱤᱠ? ᱪᱮᱫ ᱠᱚ ᱢᱮᱱᱫᱟ? ᱢᱤᱫ, ᱵᱟᱨ, ᱯᱮ ᱠᱷᱚᱱ ᱪᱮᱛᱟᱱ ᱥᱮᱫ ᱡᱟᱦᱟᱸ ᱛᱤᱱᱟᱹᱜ ᱜᱮ ᱞᱮᱠᱷᱟ ᱢᱮᱱᱟᱜᱼᱟ, ᱪᱮᱫ ᱠᱟᱱᱟ? ᱚᱱᱟ ᱫᱚ ᱦᱮᱣᱟᱱ ᱞᱮᱠᱷᱟ, ᱴᱷᱤᱠ? ᱛᱚ ᱚᱱᱟ ᱨᱮᱱᱟᱜ ᱱᱚᱰᱮ ᱵᱚᱱ ᱧᱮᱞᱟ, ᱡᱮᱞᱮᱠᱟ, ᱡᱮᱥᱮ ᱫᱟᱹᱭᱠᱟᱹ ᱵᱚᱱ ᱧᱮᱞᱟ, ᱢᱤᱫ, ᱵᱟᱨ, ᱯᱮ, ᱯᱩᱱ ᱠᱷᱚᱱ ᱮᱠᱫᱚᱢ ᱪᱟᱞᱟᱣ ᱮᱱᱟ, ᱱᱚᱣᱟ ᱫᱚ ᱚᱱᱚᱱᱛ ᱦᱟᱹᱵᱤᱡ, ᱟᱹᱰᱤ ᱥᱟᱺᱜᱤᱧ ᱦᱟᱹᱵᱤᱡ, ᱱᱚᱣᱟ ᱨᱮᱱᱟᱜ ᱢᱩᱪᱟᱹᱫ ᱫᱚ ᱵᱟᱹᱱᱩᱜᱼᱟ, ᱴᱷᱤᱠ? ᱵᱩᱡᱽ ᱠᱮᱫᱟ ᱯᱮ ᱥᱟᱱᱟᱢ? ᱚᱱᱟ ᱨᱮ ᱞᱟᱛᱟᱨ ᱨᱮ ᱱᱚᱣᱟ ᱨᱮ ᱥᱮᱞᱮᱫ ᱵᱚᱱ ᱧᱮᱞᱟ, ᱡᱮᱢᱚᱱ ᱢᱤᱫ ᱥᱮᱞᱮᱫ ᱵᱟᱨ ᱛᱤᱱᱟᱹᱜ ᱦᱩᱭᱩᱜᱼᱟ? ᱵᱟᱨ, ᱴᱷᱤᱠ ᱜᱮᱭᱟ? ᱵᱷᱮᱜᱟᱨ ᱵᱚᱱ ᱧᱮᱞᱟ, ᱯᱮ ᱦᱩᱭᱩᱜᱼᱟ᱾ ᱵᱟᱨ ᱵᱷᱮᱜᱟᱨ ᱢᱤᱫ ᱛᱤᱱᱟᱹᱜ ᱦᱩᱭᱩᱜᱼᱟ? ᱢᱤᱫ, ᱴᱷᱤᱠ ᱜᱮᱭᱟ? ᱜᱟᱵᱟᱬ ᱵᱚᱱ ᱧᱮᱞᱟ, ᱯᱮ ᱜᱟᱵᱟᱬ ᱵᱟᱨ ᱛᱤᱱᱟᱹᱜ ᱦᱩᱭᱩᱜᱼᱟ? ᱛᱩᱨᱩᱭ, ᱴᱷᱤᱠ? ᱱᱚᱰᱮ ᱵᱚᱱ ᱧᱮᱞᱟ ᱦᱟᱴᱟᱬ, ᱤᱨᱟᱹᱞ ᱦᱟᱴᱟᱬ ᱵᱟᱨ ᱛᱤᱱᱟᱹᱜ ᱦᱩᱭᱩᱜᱼᱟ? ᱯᱩᱱ, ᱴᱷᱤᱠ? ᱥᱮᱞᱮᱫ ᱫᱚ ᱦᱩᱭᱱᱟ ᱡᱳᱲ, ᱵᱷᱮᱜᱮᱫ ᱫᱚ ᱦᱩᱭᱱᱟ ᱜᱷᱟᱴᱟᱣ, ᱜᱟᱵᱟᱬ ᱫᱚ ᱦᱩᱭᱱᱟ ᱜᱩᱱᱟ, ᱟᱨ ᱦᱟᱴᱟᱬ ᱫᱚ ᱦᱩᱭᱱᱟ ᱵᱷᱟᱜᱽ, ᱴᱷᱤᱠ? ᱪᱚᱞᱚ ᱞᱟᱦᱟ ᱥᱮᱫ ᱵᱚᱱ ᱧᱮᱞᱟ, ᱞᱟᱦᱟ ᱥᱮᱫ᱾ ᱥᱮᱞᱮᱫ, ᱵᱷᱮᱜᱮᱫ, ᱜᱟᱵᱟᱬ, ᱦᱟᱴᱟᱬ᱾ ᱵᱟᱵᱮ ᱨᱮᱱᱟᱜ ᱵᱚᱱ ᱧᱮᱞᱟ, ᱡᱟᱦᱟᱸ ᱫᱚ ᱠᱚ ᱢᱮᱛᱟᱜ ᱠᱟᱱᱟ ᱜᱚᱱᱚᱱᱟ ᱞᱮᱠᱷᱟ, ᱦᱤᱱᱫᱤ ᱛᱮᱫᱚ ᱯᱩᱨᱱᱚ ᱥᱚᱝᱠᱷᱟ, ᱤᱝᱞᱤᱥ ᱛᱮᱫᱚ ᱦᱳᱞ ᱱᱟᱢᱵᱟᱨ, ᱴᱷᱤᱠ? ᱛᱚ ᱚᱱᱟ ᱨᱮᱱᱟᱜ ᱜᱟᱹᱦᱤᱨ ᱥᱟᱺᱦᱤᱡ ᱵᱚᱱ ᱧᱮᱞᱟ᱾ ᱪᱮᱫ ᱵᱚᱱ ᱧᱮᱞᱟ? ᱜᱟᱹᱦᱤᱨ ᱥᱟᱺᱦᱤᱡ᱾ ᱚᱱᱟ ᱫᱚ ᱯᱚᱨᱤᱵᱷᱟᱥᱟ ᱠᱚ ᱢᱮᱛᱟᱜ ᱠᱟᱱᱟ᱾ ᱛᱚ ᱱᱚᱰᱮ ᱚᱞ ᱢᱮᱱᱟᱜᱼᱟ, ᱪᱮᱫ ᱠᱚ ᱢᱮᱱ ᱠᱟᱫᱟ? ᱥᱩᱱ ᱦᱮᱣᱟᱱ ᱞᱮᱠᱷᱟ ᱨᱮ, ᱪᱮᱫ ᱠᱚ ᱢᱮᱱᱫᱟ? ᱥᱩᱱ ᱦᱮᱣᱟᱱ ᱞᱮᱠᱷᱟ ᱨᱮ ᱥᱮᱞᱮᱫ ᱠᱟᱛᱮ ᱡᱟᱦᱟᱸ ᱡᱟᱨᱣᱟ ᱵᱮᱱᱟᱜᱼᱟ, ᱚᱱᱟᱜᱮ ᱪᱮᱫ ᱠᱚ ᱢᱮᱱᱫᱟ? ᱜᱚᱱᱚᱛᱟ ᱞᱮᱠᱷᱟ ᱵᱚ ᱢᱮᱛᱟᱜ ᱠᱟᱱᱟ᱾ ᱴᱷᱤᱠ? ᱜᱚᱱᱚᱛᱟ᱾ ᱢᱟᱱᱮ ᱱᱚᱣᱟ ᱠᱚ ᱢᱮᱱᱫᱟ ᱥᱩᱱ ᱦᱮᱣᱟᱱ ᱞᱮᱠᱷᱟ ᱨᱮ, ᱢᱟᱱᱮ ᱥᱩᱱᱱᱚ ᱯᱩᱨᱱᱚ ᱞᱮᱠᱷᱟ ᱨᱮ ᱟᱨ ᱥᱮᱞᱮᱫ ᱠᱟᱛᱮ ᱡᱟᱦᱟᱸ ᱡᱟᱨᱣᱟ ᱵᱮᱱᱟᱜᱼᱟ, ᱚᱱᱟᱜᱮ ᱜᱚᱱᱚᱛᱟ ᱞᱮᱠᱷᱟ ᱵᱚᱱ ᱢᱮᱛᱟᱜ ᱠᱟᱱᱟ, ᱥᱮ ᱯᱩᱨᱱᱚ ᱥᱚᱝᱠᱷᱟ ᱵᱚᱱ ᱢᱮᱛᱟᱜ ᱠᱟᱱᱟ᱾ ᱛᱚ ᱚᱱᱟᱨᱮ ᱡᱮᱞᱮᱠᱟ ᱫᱟᱹᱭᱠᱟᱹ ᱵᱚᱱ ᱧᱮᱞᱟ, ᱡᱮᱞᱮᱠᱟ 0 ᱠᱷᱚᱱ ᱮᱦᱚᱵᱚᱜᱼᱟ ᱯᱩᱨᱱᱚ ᱥᱚᱝᱠᱷᱟ ᱫᱚ, ᱥᱮ ᱜᱚᱱᱚᱛᱟ ᱞᱮᱠᱷᱟ ᱫᱚ ᱪᱮᱫ ᱠᱚ ᱢᱮᱛᱟᱜ ᱠᱟᱱᱟ? ᱥᱩᱱ᱾ ᱜᱚᱱᱚᱛᱟ ᱞᱮᱠᱷᱟ ᱢᱟᱱᱮ ᱯᱩᱨᱱᱚ ᱥᱚᱝᱠᱷᱟ, ᱯᱩᱨᱱᱚ ᱥᱚᱝᱠᱷᱟ ᱢᱟᱱᱮ ᱥᱩᱱ ᱠᱚ ᱢᱮᱛᱟᱜᱼᱟ, ᱥᱮ ᱵᱟᱝ? ᱢᱟᱱᱮ ᱦᱮᱣᱟᱱ ᱞᱮᱠᱷᱟ ᱨᱮ ᱚᱱᱟ ᱥᱩᱱ ᱢᱮᱥᱟ ᱞᱮᱱ ᱠᱷᱟᱡ ᱜᱮ᱾ ᱡᱮᱢᱚᱱ ᱱᱚᱰᱮ ᱡᱮᱞᱮᱠᱟ ᱵᱚᱱ ᱧᱮᱞᱟ, ᱫᱟᱹᱭᱠᱟᱹ ᱨᱮᱵᱚᱱ ᱧᱮᱞᱟ ᱡᱮ ᱚᱱᱟ ᱫᱚ ᱪᱤᱠᱟᱛᱮ ᱜᱚᱱᱚᱛᱟ ᱞᱮᱠᱷᱟ, ᱴᱷᱤᱠ? ᱛᱚ ᱱᱚᱰᱮᱧ ᱚᱞ ᱟᱠᱟᱫᱟ ᱡᱮ 1 ᱥᱮᱞᱮᱫ 0 ᱵᱟᱨᱟᱵᱚᱨ ᱛᱤᱱᱟᱹᱜ ᱦᱩᱭᱩᱜᱼᱟ? 1, ᱯᱩᱨᱟᱹᱯᱩᱨᱤ, ᱴᱷᱤᱠ? 2 ᱵᱷᱮᱜᱮᱫ 0 ᱵᱟᱨᱟᱵᱚᱨ ᱪᱮᱫ ᱦᱩᱭᱩᱜᱼᱟ? 2, ᱴᱷᱤᱠ? ᱩᱥᱠᱮ ᱵᱟᱫ 3 ᱜᱟᱵᱟᱬ 0 ᱵᱟᱨᱟᱵᱚᱨ 0 ᱜᱮ ᱦᱩᱭᱩᱜᱼᱟ, ᱴᱷᱤᱠ? ᱟᱨ ᱱᱚᱰᱮ ᱢᱮᱱᱟᱜᱼᱟ 4 ᱦᱟᱴᱟᱬ 0 ᱵᱟᱨᱟᱵᱚᱨ 0 ᱜᱮ ᱦᱩᱭᱩᱜᱼᱟ, ᱴᱷᱤᱠ? ᱚᱱᱮ ᱚᱸᱰᱮ ᱫᱚ ᱵᱷᱩᱞ ᱜᱮᱭᱟ᱾ ᱱᱚᱣᱟ ᱫᱚ ᱯᱩᱨᱱᱚ ᱥᱚᱝᱠᱷᱟ ᱠᱟᱱᱟ, ᱴᱷᱤᱠ? 0 ᱫᱚ ᱪᱮᱫ ᱠᱟᱱᱟ? ᱯᱩᱨᱱᱚ ᱥᱚᱝᱠᱷᱟ ᱠᱟᱱᱟ᱾ ᱱᱚᱣᱟ ᱯᱩᱨᱟᱹᱯᱩᱨᱤ ᱦᱩᱭᱩᱜ ᱠᱟᱱᱟ᱾ ᱛᱚ ᱵᱩᱡᱽ ᱠᱮᱫᱟ ᱯᱮ ᱯᱩᱨᱱᱚ ᱥᱚᱝᱠᱷᱟ, ᱴᱷᱤᱠ ᱜᱮᱭᱟ? ᱛᱚ ᱱᱚᱣᱟ ᱨᱮ ᱢᱤᱫᱴᱮᱱ ᱡᱤᱱᱤᱥ ᱢᱮᱱᱟᱜᱼᱟ᱾ ᱨᱮᱠᱚᱨᱰᱤᱝ ᱫᱚ ᱵᱟᱝ ᱪᱟᱞᱟᱜ ᱠᱟᱱᱟ᱾ ᱡᱮᱢᱚᱱ ᱱᱚᱣᱟ ᱨᱮ 0 ᱵᱷᱮᱜᱟᱨ 4, ᱱᱚᱣᱟ ᱫᱚ 0 ᱦᱩᱭᱩᱜᱼᱟ᱾ ᱴᱷᱤᱠ? ᱛᱚ ᱱᱚᱰᱮ ᱵᱚᱱ ᱧᱮᱞ ᱠᱮᱭᱟ, ᱥᱴᱟᱨᱴ ᱠᱟᱱᱟ᱾ ᱱᱚᱣᱟ ᱵᱚᱱ ᱧᱮᱞ ᱠᱮᱭᱟ, ᱥᱟᱱᱟᱢ ᱯᱮ ᱵᱩᱡᱽ ᱠᱮᱫᱟ? ᱴᱷᱤᱠ ᱜᱮᱭᱟ? ᱛᱚ ᱱᱚᱰᱮ ᱠᱚ ᱢᱮᱱᱫᱟ ᱡᱮ 1 ᱞᱟᱦᱟ ᱨᱮ ᱡᱩᱫᱤ 0 ᱛᱟᱦᱮᱱᱟ, ᱛᱚᱵᱮ 0 ᱨᱮᱱᱟᱜ ᱫᱟᱲᱮ ᱫᱚ ᱵᱟᱝ ᱛᱟᱦᱮᱱ ᱛᱟᱭᱟ, ᱴᱷᱤᱠ? ᱟᱨ 1 ᱛᱟᱭᱚᱢ ᱨᱮ ᱡᱩᱫᱤ ᱱᱚᱝᱠᱟ 1 ᱛᱟᱭᱚᱢ ᱨᱮ 0 ᱮ ᱵᱟᱹᱭᱥᱟᱹᱜᱼᱟ ᱥᱮ 2 ᱛᱟᱭᱚᱢ ᱨᱮ 0 ᱮ ᱵᱟᱹᱭᱥᱟᱹᱜᱼᱟ, ᱛᱚᱵᱮ 0 ᱨᱮᱱᱟᱜ ᱫᱟᱲᱮ ᱫᱚ ᱛᱟᱦᱮᱱ ᱛᱟᱭᱟ, ᱴᱷᱤᱠ? ᱵᱩᱡᱷᱟᱹᱣ ᱠᱮᱫᱟ ᱯᱮ? ᱪᱚᱞᱚ, 3 ᱨᱮᱱᱟᱜ ᱥᱟᱶᱛᱟ ᱵᱚᱱ ᱧᱮᱞᱟ᱾ 3 ᱨᱮᱱᱟᱜ ᱵᱚᱱ ᱧᱮᱞᱟ ᱛᱷᱩᱨ ᱞᱮᱠᱷᱟ, ᱡᱟᱦᱟᱸ ᱫᱚᱵᱚᱱ ᱢᱮᱛᱟᱜ ᱠᱟᱱᱟ ᱯᱩᱨᱱᱟᱝᱠ ᱥᱚᱝᱠᱷᱟ, ᱴᱷᱤᱠ? ᱟᱨ ᱤᱝᱞᱤᱥ ᱫᱚ ᱤᱱᱴᱤᱜᱟᱨ ᱱᱟᱢᱵᱟᱨ᱾ ᱛᱚ ᱱᱚᱣᱟ ᱨᱮᱱᱟᱜ ᱜᱟᱹᱦᱤᱨ ᱥᱟᱺᱦᱤᱡ ᱵᱚᱱ ᱧᱮᱞᱟ᱾ ᱢᱮᱱ ᱫᱟᱠᱚ ᱡᱚᱛᱚ ᱜᱚᱱᱚᱴᱟ ᱞᱮᱠᱷᱟ ᱟᱨ ᱵᱷᱮᱛᱮᱫ ᱞᱮᱠᱷᱟ ᱨᱮᱱᱟᱜ ᱢᱤᱫ ᱥᱮᱢᱞᱮᱫ ᱜᱮ ᱛᱷᱩᱨ ᱞᱮᱠᱷᱟ ᱵᱚ ᱢᱮᱛᱟᱜ ᱠᱟᱱᱟ᱾ ᱪᱮᱫ ᱥᱮ ᱢᱮᱛᱟᱜᱼᱟ? ᱪᱮᱫ ᱢᱮᱱ ᱫᱟᱠᱚ? ᱱᱚᱣᱟ ᱨᱮᱱᱟᱜ ᱡᱟᱦᱟᱸ ᱜᱚᱱᱚᱴᱟ ᱞᱮᱠᱷᱟ, ᱟᱨ ᱡᱟᱦᱟᱸ ᱠᱚ ᱢᱮᱱᱫᱟ ᱵᱷᱮᱛᱮᱫ, ᱵᱷᱮᱛᱮᱫ ᱢᱟᱱᱮ ᱪᱮᱫ? ᱵᱷᱮᱛᱮᱫ ᱢᱟᱱᱮ ᱢᱟᱭᱱᱟᱥ ᱥᱮ ᱡᱟᱦᱟᱸ ᱵᱚᱱ ᱪᱟᱞᱟᱜᱼᱟ, ᱢᱟᱭᱱᱟᱥ ᱥᱮ, ᱴᱷᱤᱠ? ᱱᱚᱣᱟ ᱫᱚ ᱦᱩᱭᱱᱟ ᱵᱷᱮᱛᱮᱫ, ᱵᱷᱮᱛᱮᱫ ᱢᱟᱱᱮ ᱨᱤᱱᱟᱜᱢᱚᱠ, ᱴᱷᱤᱠ? ᱚᱱᱟ ᱜᱮᱠᱚ ᱢᱮᱱᱫᱟ ᱥᱩᱱ, ᱯᱩᱨᱱᱚ ᱥᱚᱝᱠᱷᱟ, ᱟᱨ ᱱᱚᱣᱟ ᱵᱷᱮᱛᱮᱫ ᱞᱮᱠᱷᱟ ᱨᱮᱱᱟᱜ ᱡᱟᱦᱟᱸ ᱥᱮᱢᱞᱮᱫ ᱜᱮ ᱠᱚ ᱢᱮᱛᱟᱜ ᱠᱟᱱᱟ ᱪᱮᱫ? ᱛᱷᱩᱨ᱾ ᱪᱮᱫ ᱠᱚ ᱢᱮᱛᱟᱜ ᱠᱟᱱᱟ? ᱛᱷᱩᱨ᱾ ᱛᱷᱩᱨ ᱞᱮᱠᱷᱟ, ᱴᱷᱤᱠ? ᱛᱚ ᱱᱚᱰᱮ ᱵᱚᱱ ᱧᱮᱞ ᱠᱮᱭᱟ ᱥᱮᱞᱮᱫ ᱜᱟᱵᱟᱬ ᱥᱮᱞᱮᱫ ᱵᱟᱨᱟᱵᱚᱨ ᱪᱮᱫ ᱦᱩᱭᱩᱜᱼᱟ? ᱥᱮᱞᱮᱫ᱾ ᱴᱷᱤᱠ? ᱥᱮᱞᱮᱫ ᱜᱟᱵᱟᱬ ᱵᱷᱮᱜᱮᱫ ᱵᱟᱨᱟᱵᱚᱨ ᱵᱷᱮᱜᱮᱫ᱾ ᱵᱷᱮᱜᱮᱫ᱾ ᱵᱷᱮᱜᱮᱫ ᱜᱟᱵᱟᱬ ᱥᱮᱞᱮᱫ ᱵᱟᱨᱟᱵᱚᱨ ᱵᱷᱮᱜᱮᱫ᱾ ᱟᱨ ᱵᱷᱮᱜᱮᱫ ᱜᱟᱵᱟᱬ ᱵᱷᱮᱜᱮᱫ ᱵᱟᱨᱟᱵᱚᱨ ᱥᱮᱞᱮᱫ᱾ ᱴᱷᱤᱠ ᱜᱮᱭᱟ? ᱛᱚ ᱱᱚᱣᱟ ᱨᱮ ᱱᱚᱝᱠᱟ ᱦᱩᱭᱩᱜᱼᱟ, ᱦᱤᱱᱫᱤ ᱛᱮᱵᱚᱱ ᱯᱟᱲᱦᱟᱣ ᱠᱟᱜ ᱜᱮᱭᱟ, ᱯᱞᱟᱥ ᱤᱱᱴᱩ ᱯᱞᱟᱥ ᱵᱟᱨᱟᱵᱚᱨ ᱯᱞᱟᱥ ᱜᱮ ᱦᱩᱭᱩᱜᱼᱟ, ᱯᱞᱟᱥ ᱤᱱᱴᱩ ᱢᱟᱭᱱᱟᱥ ᱵᱟᱨᱟᱵᱚᱨ ᱢᱟᱭᱱᱟᱥ ᱦᱩᱭᱩᱜᱼᱟ, ᱢᱟᱭᱱᱟᱥ ᱤᱱᱴᱩ ᱯᱞᱟᱥ ᱵᱟᱨᱟᱵᱚᱨ ᱢᱟᱭᱱᱟᱥ ᱦᱩᱭᱩᱜᱼᱟ, ᱟᱨ ᱢᱟᱭᱱᱟᱥ ᱤᱱᱴᱩ ᱢᱟᱭᱱᱟᱥ ᱵᱟᱨᱟᱵᱚᱨ ᱯᱞᱟᱥ ᱦᱩᱭᱩᱜᱼᱟ, ᱴᱷᱤᱠ? ᱱᱚᱣᱟ ᱫᱚ ᱮᱞᱠᱷᱟ ᱨᱮᱵᱚᱱ ᱧᱮᱞ ᱠᱟᱫᱟ᱾ ᱟᱨ ᱱᱚᱰᱮ ᱵᱚᱱ ᱧᱮᱞᱟ, ᱚᱱᱟ ᱨᱮᱱᱟᱜ ᱫᱟᱹᱭᱠᱟᱹᱧ ᱮᱢ ᱠᱟᱫᱟ ᱠᱤᱪᱷᱩ᱾ ᱱᱚᱰᱮ ᱯᱮ ᱧᱮᱞ ᱠᱮᱭᱟ, ᱱᱚᱰᱮ ᱵᱟᱠᱥᱟᱧ ᱵᱮᱱᱟᱣ ᱠᱟᱫᱟ᱾ ᱱᱚᱣᱟ ᱫᱚ ᱥᱮᱞᱮᱫ, ᱱᱚᱣᱟ ᱫᱚ ᱵᱷᱮᱜᱮᱫ ᱨᱮᱱᱟᱜ, ᱱᱚᱣᱟ ᱫᱚ ᱜᱟᱵᱟᱬ ᱨᱮᱱᱟᱜ, ᱱᱚᱣᱟ ᱫᱚ ᱯᱷᱟᱰᱟ ᱨᱮᱱᱟᱜ, ᱴᱷᱤᱠ? ᱱᱚᱰᱮ ᱠᱚ ᱚᱞ ᱠᱟᱫᱟ 3 ᱵᱟᱨᱟᱵᱚᱨ 4, ᱯᱮ ᱥᱮᱞᱮᱫ, ᱱᱚᱰᱮ ᱠᱚ ᱚᱞ ᱠᱟᱫᱟ ᱵᱷᱮᱜᱮᱫ 2᱾ ᱛᱚ ᱯᱮ ᱥᱮᱞᱮᱫ ᱵᱷᱮᱜᱮᱫ 2 ᱵᱟᱨᱟᱵᱚᱨ 1 ᱦᱩᱭᱩᱜᱼᱟ᱾ ᱪᱮᱫᱟᱜ 1 ᱦᱩᱭᱩᱜᱼᱟ? ᱱᱚᱰᱮ ᱵᱷᱮᱜᱮᱫ ᱢᱮᱱᱟᱜᱼᱟ᱾ ᱟᱨ ᱱᱚᱰᱮ ᱠᱚ ᱢᱮᱱ ᱠᱟᱫᱟ ᱱᱩᱭ ᱫᱚ ᱪᱤᱞᱤ ᱠᱟᱱᱟᱭ? ᱱᱩᱭ ᱫᱚ ᱦᱩᱭᱱᱟ ᱥᱮᱞᱮᱫ ᱟᱨ ᱱᱩᱭ ᱵᱷᱮᱜᱮᱫ᱾ ᱛᱚ ᱥᱮᱞᱮᱫ ᱟᱨ ᱵᱷᱮᱜᱮᱫ ᱵᱟᱨᱟᱵᱚᱨ ᱪᱮᱫ ᱦᱩᱭᱩᱜᱼᱟ? ᱥᱮᱞᱮᱫ ᱦᱩᱭᱩᱜᱼᱟ, ᱴᱷᱤᱠ? ᱱᱚᱰᱮ ᱥᱮᱞᱮᱫ ᱟᱨ ᱵᱷᱮᱜᱮᱫ ᱵᱟᱨᱟᱵᱚᱨ ᱵᱷᱮᱜᱮᱫ ᱦᱩᱭᱩᱜᱼᱟ᱾ ᱚᱠᱟᱴᱟᱜ ᱢᱮᱱᱟᱜᱼᱟ? ᱥᱮᱞᱮᱫ, ᱱᱚᱰᱮ ᱫᱚ ᱵᱷᱩᱞ ᱜᱮᱭᱟ ᱥᱮ ᱪᱮᱫ? ᱥᱮᱞᱮᱫ ᱟᱨ ᱵᱷᱮᱜᱮᱫ᱾ ᱳᱠᱮ, ᱛᱚ ᱱᱚᱰᱮ ᱵᱚᱱ ᱧᱮᱞᱟ, ᱱᱚᱰᱮ ᱵᱷᱮᱜᱮᱫ ᱨᱮᱱᱟᱜ ᱵᱚᱱ ᱧᱮᱞᱟ, 6 ᱵᱷᱮᱜᱮᱫ 2 ᱵᱟᱨᱟᱵᱟᱨᱤ ᱛᱤᱱᱟᱹᱜ ᱦᱩᱭᱱᱟ? 4᱾ ᱟᱨ 6 ᱵᱷᱮᱜᱮᱫ ᱵᱷᱮᱜᱮᱫ 3, ᱱᱚᱰᱮ ᱦᱩᱭᱱᱟ ᱪᱮᱫ? ᱪᱮᱫ ᱦᱩᱭᱱᱟ? 9᱾ 9᱾ ᱢᱟᱱᱮ ᱱᱚᱰᱮ ᱦᱩᱭᱱᱟ, ᱱᱩᱭ 6 ᱠᱟᱱᱟᱭ, ᱟᱨ ᱱᱚᱰᱮ ᱦᱚᱸ ᱵᱨᱮᱠᱮᱴ ᱨᱮ ᱪᱤᱞᱤ ᱢᱮᱱᱟᱭᱟ? ᱱᱚᱣᱟ ᱦᱟᱹᱲᱩᱵ ᱨᱮ ᱪᱤᱞᱤ ᱢᱮᱱᱟᱭᱟ? ᱵᱷᱮᱜᱮᱫ 3 ᱢᱮᱱᱟᱭᱟ᱾ ᱛᱚ ᱱᱩᱭ ᱥᱮᱞᱮᱫ, ᱟᱨ ᱱᱚᱰᱮ ᱵᱷᱮᱜᱮᱫ ᱢᱮᱱᱟᱜᱼᱟ, ᱟᱨ ᱦᱟᱹᱲᱩᱵ ᱯᱮ ᱢᱮᱱᱟᱜᱼᱟ, ᱵᱷᱮᱜᱮᱫ ᱯᱮ᱾ ᱵᱟᱨᱟᱵᱟᱨᱤ ᱛᱤᱱᱟᱹᱜ ᱦᱩᱭᱱᱟ? ᱟᱨᱮ᱾ ᱴᱷᱤᱠ? ᱜᱟᱵᱟᱬ ᱵᱚᱱ ᱧᱮᱞᱟ᱾ ᱯᱩᱱ ᱜᱟᱵᱟᱬ ᱦᱟᱹᱲᱩᱵ ᱨᱮ ᱢᱮᱱᱟᱜᱼᱟ, ᱵᱷᱮᱜᱮᱫ ᱵᱟᱨ᱾ ᱵᱟᱨᱟᱵᱟᱨᱤ ᱛᱤᱱᱟᱹᱜ ᱦᱩᱭᱱᱟ? ᱵᱷᱮᱜᱮᱫ ᱤᱨᱟᱹᱞ᱾ ᱴᱷᱤᱠ? ᱟᱨ ᱱᱚᱰᱮ ᱢᱮᱱᱟᱜᱼᱟ ᱞᱟᱛᱟᱨ ᱨᱮ ᱵᱷᱮᱜᱮᱫ ᱯᱮ ᱜᱟᱵᱟᱬ, ᱱᱩᱭ ᱫᱚ ᱠᱟᱱᱟᱭ ᱵᱷᱮᱜᱮᱫ ᱢᱮᱱᱟᱭ, ᱛᱟᱞᱟᱨᱮ ᱵᱷᱮᱜᱮᱫ ᱢᱮᱱᱟᱭᱟ, ᱵᱷᱮᱜᱮᱫ ᱵᱟᱨ᱾ ᱵᱟᱨᱟᱵᱟᱨᱤ ᱛᱤᱱᱟᱹᱜ ᱦᱩᱭᱱᱟ? ᱛᱩᱨᱩᱭ ᱦᱩᱭᱱᱟ᱾ ᱴᱷᱤᱠ? ᱵᱷᱮᱜᱮᱫ ᱯᱮ ᱜᱟᱵᱟᱬ ᱵᱷᱮᱜᱮᱫ ᱵᱟᱨ ᱵᱟᱨᱟᱵᱚᱨ ᱛᱩᱨᱩᱭ᱾ ᱪᱚᱞᱚ ᱦᱟᱴᱟᱬ ᱵᱚᱱ ᱧᱮᱞᱟ᱾ ᱵᱷᱮᱜᱮᱫ ᱯᱩᱱ ᱦᱟᱴᱟᱬ ᱵᱟᱨ ᱵᱟᱨᱟᱵᱟᱨᱤ ᱵᱷᱮᱜᱮᱫ ᱵᱟᱨ᱾ ᱴᱷᱤᱠ? ᱟᱨ ᱯᱩᱱ ᱦᱟᱴᱟᱬ ᱦᱟᱹᱲᱩᱵ ᱨᱮ ᱢᱮᱱᱟᱜᱼᱟ ᱵᱷᱮᱜᱮᱫ ᱵᱟᱨ ᱵᱟᱨᱟᱵᱚᱨ ᱵᱷᱮᱜᱮᱫ ᱵᱟᱨ᱾ ᱴᱷᱤᱠ ᱜᱮᱭᱟ? ᱪᱚᱞᱚ ᱞᱟᱦᱟ ᱥᱮᱫ ᱵᱚᱱ, ᱱᱚᱣᱟ ᱵᱚᱱ ᱵᱩᱡᱷᱟᱹᱣ ᱠᱮᱫᱟ ᱥᱟᱱᱟᱢ? ᱪᱚᱞᱚ ᱞᱟᱦᱟ ᱥᱮᱫ ᱵᱚᱱ ᱧᱮᱞᱟ᱾ ᱯᱩᱱ ᱨᱮᱱᱟᱜ ᱵᱚᱱ ᱧᱮᱞᱟ ᱨᱟᱯᱷᱟᱝᱜᱚᱥ᱾ ᱨᱟᱯᱷᱟᱝᱜᱚᱥ ᱞᱮᱠᱷᱟ, ᱡᱟᱦᱟᱸ ᱫᱚᱵᱚᱱ ᱢᱮᱛᱟᱜ ᱠᱟᱱᱟ ᱵᱷᱤᱱᱱᱚ ᱥᱚᱝᱠᱷᱟ, ᱴᱷᱤᱠ? ᱛᱚ ᱵᱷᱤᱱᱱᱚ ᱥᱚᱝᱠᱷᱟ ᱨᱮᱱᱟᱜ ᱜᱟᱹᱦᱤᱨ ᱥᱮᱫ ᱵᱚᱱ ᱧᱮᱞᱟ, ᱪᱮᱫ ᱠᱚ ᱢᱮᱛᱟᱜ ᱠᱟᱱᱟ? ᱡᱮ ᱠᱚ ᱢᱮᱱᱫᱟ ᱢᱤᱫ ᱱᱚᱝᱠᱟᱱ ᱮᱞ ᱡᱟᱦᱟᱸ ᱨᱮ ᱦᱟᱪᱟ ᱟᱨ ᱦᱟᱦᱟ᱾ ᱦᱟᱪᱟ ᱟᱨ ᱦᱟᱦᱟ ᱢᱟᱱᱮ ᱪᱮᱫ? ᱦᱟᱪᱟ ᱢᱟᱱᱮ ᱦᱩᱭᱱᱟ ᱪᱮᱫ? ᱚᱝᱥ᱾ ᱦᱟᱪᱟ ᱢᱟᱱᱮ ᱚᱝᱥ ᱟᱨ ᱦᱟᱦᱟ ᱢᱟᱱᱮ ᱦᱚᱨ᱾ ᱡᱟᱦᱟᱸ ᱫᱚ ᱚᱝᱥ ᱟᱨ ᱦᱚᱨ, ᱡᱮᱢᱚᱱ ᱵᱟᱴᱟ ᱨᱮᱯᱮ ᱧᱮᱞ ᱠᱟᱜ ᱜᱮᱭᱟ, ᱪᱮᱛᱟᱱ ᱨᱮᱫᱚ ᱛᱟᱦᱮᱱᱟ ᱚᱝᱥ, ᱞᱟᱛᱟᱨ ᱨᱮᱫᱚ ᱦᱚᱨ᱾ ᱛᱚ ᱚᱱᱟᱜᱮ ᱱᱚᱰᱮ ᱫᱚ ᱦᱟᱪᱟ ᱢᱟᱱᱮ ᱪᱮᱛᱟᱱ ᱨᱮᱱᱟᱜ ᱚᱝᱥ ᱟᱨ ᱦᱟᱦᱟ ᱢᱟᱱᱮ ᱞᱟᱛᱟᱨ ᱨᱮᱱᱟᱜ ᱦᱚᱨ, ᱴᱷᱤᱠ? ᱛᱚ ᱚᱱᱟ ᱠᱚ ᱢᱮᱱᱫᱟ ᱵᱟᱱᱟᱨ ᱜᱮᱠᱤᱱ ᱛᱟᱦᱮᱱᱟ, ᱚᱱᱟᱜᱮ ᱨᱟᱯᱷᱟᱝᱜᱚᱥ ᱞᱮᱠᱷᱟ ᱵᱚ ᱢᱮᱛᱟᱜᱼᱟ ᱥᱮ ᱢᱮᱛᱟᱜ ᱠᱟᱱᱟ, ᱴᱷᱤᱠ? ᱛᱚ ᱚᱱᱟ ᱨᱮᱱᱟᱜ ᱡᱮᱞᱮᱠᱟ ᱫᱟᱹᱭᱠᱟᱹ ᱵᱚᱱ ᱧᱮᱞᱟ ᱡᱮ ᱱᱚᱜᱼᱚ ᱱᱚᱝᱠᱟ, ᱢᱤᱫᱴᱮᱱ ᱢᱟᱱ ᱞᱤᱭᱟ ᱱᱚᱣᱟ ᱫᱚ ᱢᱤᱫᱴᱮᱱ ᱯᱤᱴᱷᱟᱹ ᱠᱟᱱᱟ, ᱴᱷᱤᱠ? ᱱᱚᱣᱟ ᱫᱚ ᱢᱤᱫᱴᱮᱱ ᱯᱤᱴᱷᱟᱹ ᱠᱟᱱᱟ, ᱱᱚᱣᱟ ᱢᱤᱫᱴᱮᱱ ᱯᱤᱴᱷᱟᱹ ᱠᱟᱱᱟ, ᱴᱷᱤᱠ? ᱢᱤᱫᱴᱮᱱ ᱯᱤᱴᱷᱟᱹ ᱜᱮᱭᱟ᱾ ᱱᱚᱣᱟ ᱯᱤᱴᱷᱟᱹ ᱡᱩᱫᱤ ᱵᱟᱨ ᱦᱟᱹᱴᱤᱧ ᱨᱮᱢ ᱦᱟᱹᱴᱤᱧᱟ, ᱱᱚᱝᱠᱟ ᱦᱟᱹᱴᱤᱧᱚᱜᱼᱟ, ᱦᱟᱹᱴᱤᱧᱚᱜᱼᱟ ᱥᱮ ᱵᱟᱝ? ᱦᱟᱹᱴᱤᱧᱚᱜᱼᱟ ᱱᱚᱝᱠᱟ᱾ ᱛᱚ ᱱᱚᱣᱟ ᱵᱟᱨ ᱦᱟᱹᱴᱤᱧ ᱨᱮ ᱦᱟᱹᱴᱤᱧ ᱮᱱᱟ ᱪᱮᱫ ᱞᱮᱠᱟ? ᱢᱤᱫᱴᱮᱱ ᱯᱤᱴᱷᱟᱹ ᱜᱮ ᱵᱟᱨ ᱦᱟᱹᱴᱤᱧ ᱨᱮ ᱦᱟᱹᱴᱤᱧ ᱮᱱᱟ᱾ ᱛᱚ ᱱᱚᱣᱟ ᱫᱚ ᱪᱮᱫ ᱞᱮᱠᱟᱧ ᱚᱞ ᱫᱟᱲᱮᱭᱟᱜᱼᱟ? ᱱᱚᱝᱠᱟᱧ ᱚᱞ ᱫᱟᱲᱮᱭᱟᱜᱼᱟ ᱥᱮ ᱵᱟᱝ? ᱢᱤᱫ ᱨᱟᱯᱷᱟᱝ ᱵᱟᱨ ᱥᱮᱞᱮᱫ ᱢᱤᱫ ᱨᱟᱯᱷᱟᱝ ᱵᱟᱨ, ᱱᱚᱝᱠᱟᱧ ᱚᱞ ᱫᱟᱲᱮᱭᱟᱜ ᱜᱮᱭᱟ ᱡᱮ ᱢᱤᱫᱴᱮᱱ ᱯᱤᱴᱷᱟᱹ ᱵᱟᱨ ᱦᱟᱹᱴᱤᱧ ᱨᱮᱧ ᱦᱟᱹᱴᱤᱧ ᱞᱮᱠᱷᱟᱱ ᱱᱚᱝᱠᱟᱧ ᱚᱞ ᱫᱟᱲᱮᱭᱟᱜᱼᱟ᱾ ᱴᱷᱤᱠ? ᱟᱨᱦᱚᱸ ᱱᱚᱣᱟ ᱢᱤᱫᱴᱮᱱ, ᱱᱚᱣᱟ ᱵᱟᱨ ᱦᱟᱹᱴᱤᱧ ᱨᱤᱧ ᱦᱟᱹᱴᱤᱧ ᱠᱮᱫᱟ, ᱱᱚᱣᱟ ᱡᱩᱫᱤ ᱟᱨᱦᱚᱸ ᱢᱤᱫᱴᱮᱱ ᱯᱤᱴᱷᱟᱹᱧ ᱵᱮᱱᱟᱣᱟ, ᱛᱟᱦᱞᱮ ᱪᱮᱫ ᱞᱮᱠᱟ ᱦᱩᱭᱩᱜᱼᱟ? ᱱᱚᱣᱟ ᱯᱤᱴᱷᱟᱹ ᱫᱚ ᱦᱩᱭᱩᱜᱼᱟ, ᱛᱤᱱᱟᱹᱜ ᱦᱩᱭᱩᱜᱼᱟ? ᱢᱤᱫᱴᱮᱱ ᱥᱮᱞᱮᱫ ᱢᱤᱫᱴᱮᱱ, ᱱᱚᱰᱮ ᱪᱮᱫ ᱦᱩᱭᱩᱜᱼᱟ? ᱵᱟᱨᱭᱟ᱾ ᱟᱨ ᱞᱟᱛᱟᱨ ᱨᱮᱱᱟᱜ ᱛᱤᱱᱟᱹᱜ ᱦᱩᱭᱩᱜᱼᱟ? ᱱᱚᱣᱟ ᱫᱚ ᱡᱮᱢᱚᱱ ᱵᱚᱱ ᱯᱟᱲᱦᱟᱣ ᱠᱟᱫᱟ, ᱱᱚᱣᱟ ᱨᱮ ᱠᱤᱪᱷᱩ ᱯᱷᱮᱥᱤᱞᱤᱴᱤ ᱢᱮᱱᱟᱜᱼᱟ, ᱱᱚᱣᱟ ᱞᱚᱥᱚ ᱦᱩᱭᱩᱜᱼᱟ, ᱴᱷᱤᱠ? ᱞᱚᱥᱚ ᱨᱮ ᱵᱟᱨ ᱟᱨ ᱵᱟᱨ ᱮᱢ ᱞᱚᱥᱚ ᱞᱮᱠᱷᱟᱱ ᱛᱤᱱᱟᱹᱜ ᱦᱩᱭᱩᱜᱼᱟ? ᱵᱟᱨ ᱜᱮ ᱦᱩᱭᱩᱜᱼᱟ, ᱴᱷᱤᱠ? ᱟᱨᱦᱚᱸ ᱱᱚᱣᱟ ᱱᱚᱝᱠᱟᱢ ᱜᱮᱫ ᱞᱮᱠᱷᱟᱱ ᱟᱨᱦᱚᱸ ᱢᱤᱫᱴᱮᱱ ᱨᱩᱣᱟᱹᱲᱚᱜᱼᱟ, ᱴᱷᱤᱠ? ᱟᱫᱚ ᱚᱱᱟ ᱜᱮᱠᱚ ᱢᱮᱱ ᱠᱟᱫᱟ ᱡᱮ ᱱᱚᱣᱟ ᱵᱟᱨ ᱦᱟᱹᱴᱤᱧ ᱨᱮᱢ ᱦᱟᱹᱴᱤᱧ ᱞᱮᱠᱷᱟᱱ ᱱᱚᱝᱠᱟ, ᱟᱨ ᱱᱚᱣᱟ ᱡᱩᱫᱤ ᱟᱨᱦᱚᱸ ᱢᱤᱫᱴᱮᱱ ᱯᱤᱴᱷᱟᱹᱢ ᱵᱮᱱᱟᱣᱟ, ᱛᱟᱦᱞᱮ ᱫᱚ ᱱᱚᱝᱠᱟ᱾ ᱚᱱᱟ ᱜᱮᱠᱚ ᱢᱮᱱ ᱠᱟᱫᱟ ᱪᱮᱫ? ᱨᱟᱯᱷᱟᱝᱜᱚᱥ, ᱴᱷᱤᱠ? ᱵᱩᱡᱷᱟᱹᱣ ᱠᱮᱫᱟ ᱯᱮ? ᱴᱷᱤᱠ ᱜᱮᱭᱟ᱾ ᱚᱱᱠᱟ ᱜᱮ ᱟᱨᱦᱚᱸ ᱱᱚᱣᱟ ᱠᱚᱨᱮᱱᱟᱜ ᱢᱮᱱᱟᱜᱼᱟ, ᱟᱨᱦᱚᱸ ᱱᱚᱣᱟ ᱨᱟᱯᱷᱟᱝᱜᱚᱥ ᱨᱮᱱᱟᱜ ᱟᱨᱦᱚᱸ ᱚᱨᱟᱥᱚᱨᱟ ᱨᱟᱯᱷᱟᱝᱜᱚᱥ ᱢᱮᱱᱟᱜᱼᱟ, ᱚᱱᱟ ᱫᱚ ᱛᱮᱦᱮᱧ ᱫᱚ ᱵᱟᱵᱚᱱ ᱯᱟᱲᱦᱟᱣᱟ, ᱟᱨᱦᱚᱸ ᱮᱴᱟᱜ ᱠᱞᱟᱥ ᱨᱮᱵᱚᱱ ᱯᱟᱲᱦᱟᱣᱟ, ᱴᱷᱤᱠ? ᱛᱚ ᱛᱮᱦᱮᱧᱟᱜ ᱠᱞᱟᱥ ᱫᱚ ᱱᱤᱱᱟᱹᱜ ᱜᱮ, ᱴᱷᱤᱠ? ᱟᱨᱦᱚᱸ ᱞᱟᱦᱟ ᱠᱞᱟᱥ ᱥᱮ ᱞᱟᱦᱟ ᱥᱮᱫ ᱵᱚᱱ ᱧᱮᱞᱟ, ᱴᱷᱤᱠ ᱜᱮᱭᱟ? ᱢᱟ ᱛᱚᱵᱮ ᱮᱱᱠᱷᱟᱱ ᱡᱚᱦᱟᱨ᱾